ᱥᱟᱱᱟᱢ ᱠᱚᱜᱮ ᱥᱟᱹᱜᱩᱱ ᱥᱮᱛᱟᱜ ᱟᱨ ᱥᱟᱹᱜᱩᱱ ᱡᱚᱦᱟᱨ᱾ ᱟᱥᱚᱜ ᱠᱟᱹᱱᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱟᱹᱰᱤ ᱱᱟᱯᱟᱭ ᱢᱤᱱᱟᱹᱧᱟ᱾ ᱛᱚ ᱟᱨᱦᱚᱸ ᱚᱲᱟᱜ ᱤᱧ ᱦᱮᱡ ᱟᱠᱟᱱᱟ᱾ ᱞᱟᱹᱭ ᱯᱮ ᱪᱮᱫ ᱢᱤᱫ ᱫᱷᱟᱣ ᱚᱲᱟᱜ ᱦᱤᱡᱩᱜ ᱠᱟᱱᱟ, ᱚᱲᱟᱜ ᱥᱮᱱᱚᱜ ᱠᱟᱱᱟ, ᱚᱱᱟ ᱠᱟᱛᱷᱟ ᱫᱚ ᱵᱟᱝ ᱠᱟᱱᱟ᱾ ᱮᱠᱪᱩᱭᱮᱞᱤ ᱚᱲᱟᱜ ᱨᱮ ᱛᱷᱚᱲᱟ ᱠᱟᱹᱢᱤ ᱢᱮᱱᱟᱜᱼᱟ, ᱚᱱᱟ ᱦᱚᱛᱮᱡ ᱛᱤᱧ ᱦᱮᱡ ᱟᱠᱟᱱᱟ᱾ ᱟᱨ ᱱᱤᱛᱚᱜ ᱤᱧ ᱪᱟᱞᱟᱜ ᱞᱟᱹᱜᱤᱫ ᱤᱧ, ᱦᱩᱭᱩᱜ ᱠᱟᱱᱟ ᱤᱧ ᱫᱟᱫᱟ ᱛᱟᱠᱚ ᱴᱷᱮᱱ, ᱢᱟᱱᱮ ᱫᱚᱦᱚᱵᱚᱱᱤ᱾ ᱟᱨ ᱱᱤᱛᱚᱜ ᱛᱤᱱᱟᱹᱜ ᱵᱟᱡᱟᱜ ᱠᱟᱱᱟ? 5ᱴᱟ 53, ᱢᱟᱱᱮ 6ᱴᱟ ᱜᱮ᱾ ᱛᱚ 6ᱴᱟ 20 ᱨᱮ ᱢᱤᱫᱴᱟᱝ ᱵᱟᱥ ᱢᱮᱱᱟᱜᱼᱟ ᱥᱴᱮᱴ ᱵᱚᱞᱮ, ᱛᱚ ᱚᱱᱟᱛᱤᱧ ᱪᱟᱞᱟᱜᱼᱟ᱾ ᱚᱱᱟᱛᱮ ᱪᱟᱞᱟᱣ ᱠᱟᱛᱮ ᱮᱠᱫᱚᱢ ᱦᱟᱸᱰᱮ ᱜᱤᱧ ᱟᱬᱜᱚᱱᱟ᱾ ᱟᱨ ᱨᱩᱣᱟᱹᱲ ᱦᱚᱸ ᱛᱮᱦᱮᱧ ᱜᱤᱧ ᱨᱩᱣᱟᱹᱲᱟ᱾ ᱛᱚ ᱚᱸᱰᱮ ᱪᱟᱞᱟᱜ ᱨᱮᱱᱟᱜ ᱢᱤᱫᱴᱟᱝ ᱨᱤᱡᱮᱱ ᱦᱩᱭᱩᱜ ᱠᱟᱱᱟ ᱛᱚᱨᱢᱩᱡᱽ᱾ ᱫᱟᱫᱟ ᱟᱹᱰᱤᱜᱟᱱ ᱛᱚᱨᱢᱩᱡᱽ ᱮ ᱪᱟᱥ ᱠᱟᱫᱟ, ᱛᱚ ᱚᱱᱟ ᱧᱮᱞ᱾ ᱤᱧ ᱫᱚ ᱱᱚᱣᱟ ᱢᱟᱲᱟᱝ ᱫᱚ ᱚᱱᱠᱟ ᱛᱚᱨᱢᱩᱡᱽ ᱫᱚ ᱱᱟᱹᱲᱤ ᱨᱮᱫᱚ ᱵᱟᱹᱧ ᱧᱮᱞ ᱠᱟᱫᱟ᱾ ᱛᱚ ᱚᱱᱟᱜᱮ ᱧᱮᱧᱮᱞᱤᱧ ᱪᱟᱞᱟᱜ ᱠᱟᱱᱟ, ᱜᱚᱫ ᱟᱠᱚ ᱦᱟᱸᱜ ᱛᱮᱦᱮᱧ᱾ ᱛᱚ ᱚᱱᱟᱜᱤᱧ ᱪᱟᱞᱟᱜ ᱠᱟᱱᱟ᱾ ᱟᱨ ᱢᱮᱫ ᱫᱚᱢᱮ ᱯᱷᱩᱞᱟᱹᱣ ᱟᱠᱟᱱ ᱛᱤᱧᱟᱹ᱾ ᱛᱚ ᱡᱟᱠ ᱜᱮ, ᱪᱟᱞᱟᱜ ᱦᱩᱭᱩᱜ ᱠᱟᱱᱟ᱾ ᱛᱚ ᱪᱚᱞᱚ, ᱧᱮᱞ ᱯᱮ, ᱱᱚᱜᱼᱚᱭ ᱱᱩᱭ ᱱᱤᱢ ᱫᱟᱨᱮ ᱛᱤᱱᱟᱹᱜ ᱞᱩᱵᱷ ᱜᱮ ᱧᱮᱞᱚᱜ ᱠᱟᱱᱟ᱾ ᱚᱠᱚᱭ ᱠᱚ ᱱᱤᱢ ᱪᱷᱤᱴᱠᱤ ᱡᱚᱢ ᱯᱮ ᱠᱩᱥᱤᱭᱟᱜᱼᱟ, ᱠᱚᱢᱮᱱᱴ ᱠᱟᱛᱮ ᱞᱟᱹᱭ ᱯᱮ᱾ ᱤᱧ ᱫᱚ ᱫᱚᱢᱮ ᱜᱤᱧ ᱠᱩᱥᱤᱭᱟᱜᱼᱟ ᱱᱤᱢ ᱪᱷᱤᱴᱠᱤ ᱡᱚᱢ᱾ ᱜᱚᱜᱚ ᱦᱟᱸᱜ ᱤᱧ ᱢᱮᱛᱟᱭ ᱠᱟᱱᱟ ᱱᱤᱢ ᱪᱷᱤᱴᱠᱤ᱾ ᱱᱚᱜᱼᱚᱭ ᱧᱮᱞ ᱯᱮ, ᱡᱚᱛᱚ ᱥᱟᱠᱟᱢ ᱠᱚ ᱱᱤᱛᱚᱜ ᱫᱚ ᱥᱟᱜᱮᱱ ᱟᱠᱟᱱᱟ᱾ ᱟᱫᱚ ᱛᱤ ᱫᱚ ᱵᱟᱢ ᱩᱫᱩᱜ ᱟᱭ ᱠᱟᱱᱟ ᱰᱨᱟᱭᱵᱷᱟᱨ ᱫᱚ? ᱩᱱ ᱥᱟᱺᱜᱤᱧ ᱠᱷᱚᱱᱟᱜ ᱦᱟᱸᱰᱮ ᱠᱷᱚᱱᱟᱜ ᱚᱸᱰᱮ ᱵᱨᱮᱠ ᱠᱮᱫᱟᱭ, ᱱᱚᱸᱰᱮ ᱫᱚ ᱵᱟᱝ, ᱦᱟᱱᱮ ᱦᱟᱸᱰᱮ, ᱚᱸᱰᱮ ᱜᱮᱢ ᱮᱢᱟᱭ ᱠᱮᱭᱟ ᱥᱮ᱾ ᱚᱸᱰᱮ ᱵᱨᱮᱠ, ᱡᱟᱦᱟᱸ ᱴᱷᱮᱱ ᱵᱨᱮᱠ ᱠᱮᱫᱟ, ᱚᱸᱰᱮ ᱜᱮᱢ ᱮᱢᱟᱭ ᱠᱮᱭᱟ ᱥᱮ᱾ ᱟᱫᱚ ᱩᱫᱩᱜ ᱟᱫᱮᱭᱟᱹᱧ ᱛᱚ, ᱟᱫᱚ ᱠᱚᱭᱚᱜ ᱟᱫᱮᱭᱟ᱾ ᱟᱨ ᱪᱤᱠᱟᱹᱢ ᱵᱩᱡᱟ ᱟᱫᱚ ᱯᱟᱨᱚᱢ ᱤᱫᱤᱭᱟ? ᱵᱟᱹᱧ ᱪᱟᱞᱟᱣ ᱦᱚᱪᱚᱣᱟᱭᱟ᱾ ᱪᱮᱫ? ᱦᱮᱸ, ᱵᱟᱭ ᱥᱟᱦᱟᱨᱮᱭᱟ᱾ ᱚᱠᱚᱭ ᱠᱟᱱᱟ ᱩᱱᱤ? ᱥᱴᱮᱴ ᱵᱟᱥ ᱦᱤᱡᱩᱜ ᱠᱟᱱᱟ, ᱱᱚᱣᱟ ᱛᱮᱜᱤᱧ ᱪᱟᱞᱟᱜᱼᱟ᱾ ᱦᱮᱡ ᱞᱮᱱ ᱜᱮ ᱟᱨᱤᱧ ᱫᱮᱡ ᱞᱮᱱ ᱜᱮ᱾ ᱛᱚ ᱯᱷᱟᱭᱱᱟᱞᱤ᱾ ᱛᱤᱱᱟᱹᱜ ᱵᱟᱡᱟᱜ ᱠᱟᱱᱟ? ᱴᱮᱝ ᱴᱮᱝ᱾ ᱱᱤᱛᱚᱜ ᱚᱸᱰᱮ ᱪᱮᱫ ᱠᱚ ᱧᱟᱢᱚᱜᱼᱟ? ᱚᱸᱰᱮ ᱵᱷᱟᱡᱟ ᱨᱩᱴᱤ ᱠᱚ ᱵᱟᱹᱱᱩᱜᱼᱟ? ᱱᱚᱸᱰᱮ ᱵᱟᱹᱧ ᱧᱟᱢ ᱞᱮᱫᱟ᱾ ᱦᱮᱸ? ᱪᱚ ᱛᱟᱦᱞᱮ ᱧᱮᱞ ᱦᱩᱭᱩᱜᱼᱟ᱾ ᱛᱚ ᱦᱮᱡ ᱥᱮᱴᱮᱨ ᱦᱩᱭ ᱠᱟᱱᱟ ᱟᱨ ᱛᱷᱚᱲᱟ ᱡᱚᱢᱟᱜ ᱯᱟᱸᱡᱟᱭ ᱦᱩᱭᱩᱜ ᱠᱟᱱᱟ ᱱᱤᱛᱚᱜ ᱫᱚ᱾ ᱛᱷᱚᱲᱟ ᱡᱚᱢ ᱦᱩᱭᱩᱜᱼᱟ, ᱨᱮᱸᱜᱮᱡ ᱠᱟᱱᱟ᱾ ᱫᱮᱱ ᱱᱚᱣᱟ ᱛᱟᱦᱞᱮ ᱦᱟᱸᱜ, ᱟᱨ 10ᱴᱤ ᱫᱮᱱ ᱱᱚᱣᱟ᱾ ᱦᱮᱸ, ᱱᱚᱣᱟ ᱞᱟᱹᱰᱩ᱾ ᱛᱟᱦᱞᱮ ᱛᱚ ᱱᱚᱜᱼᱚᱭ ᱱᱚᱣᱟ ᱠᱚ ᱦᱟᱛᱟᱣ ᱦᱩᱭᱱᱟ᱾ ᱚᱠᱟ ᱥᱮᱫ ᱛᱮ ᱱᱚᱣᱟ ᱫᱚ? ᱠᱤᱰᱱᱟᱯ ᱠᱚᱨᱪᱷᱤᱥ ᱱᱟ ᱛᱚ᱾ ᱚᱲᱟᱜ ᱦᱮᱡ ᱠᱟᱛᱮ ᱡᱚᱢ ᱵᱟᱲᱟ ᱠᱮᱫᱟᱞᱤᱧ, ᱟᱨ ᱱᱤᱛᱚᱜ ᱫᱚ ᱱᱚᱜᱼᱚᱭ ᱪᱟᱞᱟᱜ ᱠᱟᱱᱟᱞᱤᱧ ᱛᱩᱨᱢᱩᱡᱽ ᱵᱟᱲᱜᱮ ᱠᱷᱮᱛ᱾ ᱟᱨ ᱥᱟᱭᱠᱮᱞ ᱛᱮᱞᱤᱧ ᱪᱟᱞᱟᱜ ᱠᱟᱱᱟᱞᱤᱧ᱾ ᱪᱟᱠᱩ ᱠᱚ ᱡᱚᱛᱚ ᱠᱤᱪᱷᱩ ᱤᱫᱤ ᱦᱩᱭᱩᱜ ᱠᱟᱱᱟ, ᱥᱚᱥᱟ ᱠᱚ, ᱵᱩᱞᱩᱝ ᱠᱚ, ᱡᱚᱢ ᱦᱩᱭᱩᱜᱼᱟ ᱠᱟᱹᱴᱤᱡ᱾ ᱛᱚ ᱪᱚᱞᱚ, ᱡᱟᱹᱥᱛᱤ ᱵᱟᱹᱧ ᱞᱟᱹᱭᱟ᱾ ᱟᱨ ᱤᱧᱟᱹᱜ ᱩᱵ ᱧᱮᱞ ᱯᱮ, ᱪᱮᱫ ᱞᱮᱠᱟ ᱦᱮᱭᱟᱨ ᱥᱴᱟᱭᱤᱞ ᱤᱧ ᱠᱚᱨᱟᱣ ᱟᱠᱟᱫᱟ᱾ ᱟᱨ ᱱᱚᱜᱼᱚᱭ ᱧᱮᱞ ᱯᱮ, ᱫᱟᱫᱟ ᱟᱜ ᱡᱟᱢᱟᱧ ᱦᱚᱨᱚᱜ ᱠᱟᱫᱟ᱾ ᱟᱥᱚᱞᱮ ᱚᱲᱟᱜ ᱨᱮ ᱫᱟᱫᱟ ᱛᱟᱠᱚ ᱡᱩᱫᱤ ᱠᱚ ᱛᱟᱦᱮᱱᱟ ᱥᱮ, ᱩᱱᱠᱩᱣᱟᱜ ᱢᱟᱱᱮ ᱚᱱᱟ ᱳᱵᱷᱟᱨ ᱥᱟᱭᱤᱡᱽ ᱡᱟᱢᱟ ᱦᱚᱨᱚᱜ ᱨᱮᱱᱟᱜ ᱢᱤᱫᱴᱟᱝ ᱢᱟᱱᱮ ᱟᱞᱟᱫᱟ ᱜᱮ ᱢᱚᱡᱟ ᱢᱮᱱᱟᱜᱼᱟ ᱮᱠᱫᱚᱢ᱾ ᱛᱚ ᱡᱟᱠᱜᱮ, ᱪᱚᱞᱚ ᱪᱟᱞᱟᱣ ᱦᱩᱭ ᱞᱮᱱ ᱜᱮ᱾ ᱵᱚᱞᱚ᱾ ᱠᱟᱹᱢᱤ ᱫᱚ ᱱᱚᱝᱠᱟ ᱛᱮᱫᱚ ᱵᱟᱝ ᱠᱚ ᱠᱟᱹᱢᱤᱭᱟ, ᱦᱮᱸ? ᱠᱟᱹᱢᱤ ᱢᱮᱭᱟ, ᱚᱱᱟ ᱫᱚ ᱴᱩᱯᱤ ᱫᱚ ᱪᱮᱫ ᱞᱟᱹᱜᱤᱫ ᱠᱚ ᱤᱭᱟᱹ ᱠᱟᱫᱟ ᱛᱟᱦᱞᱮ? ᱪᱮᱫ ᱞᱟᱹᱜᱤᱫ ᱠᱚ ᱦᱚᱨᱚᱜᱟ? ᱦᱮᱸ? ᱟᱡᱚᱵ ᱛᱚ᱾ ᱦᱟᱱᱟ ᱮᱜᱮᱨᱤᱧ ᱠᱟᱱᱟ, ᱦᱟᱱᱟ ᱤᱧ ᱫᱚ ᱵᱟᱝ᱾ ᱵᱟᱝ, ᱛᱟᱦᱞᱮ ᱠᱟᱹᱢᱤ ᱫᱚ ᱚᱱᱠᱟ ᱫᱚ ᱪᱮᱫ? ᱢᱟᱱᱮ ᱴᱩᱯᱤ ᱫᱚ ᱪᱮᱫ, ᱱᱚᱣᱟ ᱫᱚ ᱦᱤᱨᱳ ᱞᱟᱹᱜᱤᱫ ᱥᱮ ᱪᱮᱫ? ᱦᱤᱨᱳ ᱞᱟᱹᱜᱤᱫ ᱫᱚ ᱵᱟᱝ᱾ ᱥᱤᱛᱩᱝ ᱠᱷᱚᱱ ᱵᱟᱧᱪᱟᱜ ᱞᱟᱹᱜᱤᱫ᱾ ᱚᱱᱟ ᱵᱚᱦᱚᱜ ᱤᱭᱟᱹ ᱥᱟᱺᱦᱤᱡ ᱵᱟᱹᱧ ᱵᱩᱡᱽ ᱫᱟ, ᱚᱱᱟ ᱜᱟᱢᱪᱷᱟ ᱛᱮᱧ ᱛᱚᱞ ᱠᱟᱜᱼᱟ ᱥᱮ, ᱚᱱᱟ ᱫᱚ ᱟᱹᱰᱤ ᱪᱮᱦᱨᱟᱧ ᱵᱩᱡᱟ᱾ ᱱᱚᱣᱟ ᱫᱚ ᱟᱹᱰᱤ ᱪᱮᱦᱨᱟᱢ ᱵᱩᱡᱟ, ᱵᱟᱢ ᱦᱮᱣᱟ ᱠᱟᱛᱮ᱾ ᱴᱟᱭᱤᱴ ᱢᱮ, ᱴᱟᱭᱤᱴ ᱢᱮ ᱯᱩᱨᱟᱹ᱾ ᱛᱚ ᱥᱮᱴᱮᱨ ᱠᱟᱱᱟᱞᱮ ᱛᱩᱨᱢᱩᱡᱽ ᱵᱟᱲᱜᱮ, ᱟᱨ ᱦᱚᱸᱜᱼᱚᱭ ᱛᱩᱨᱢᱩᱡᱽ, ᱦᱚᱸᱜᱼᱚᱭ ᱠᱚ, ᱦᱚᱸᱜᱼᱚᱭ ᱠᱚ, ᱦᱚᱸᱜᱼᱚᱭ ᱠᱚ, ᱦᱚᱸᱜᱼᱚᱭ ᱠᱚ᱾ ᱵᱟ, ᱛᱤᱱᱟᱹᱜ ᱛᱩᱨᱢᱩᱡᱽ ᱱᱚᱰᱮ ᱡᱚᱛᱚ ᱢᱮᱱᱟᱜᱼᱟ, ᱟᱹᱰᱤ ᱜᱟᱱ ᱢᱮᱱᱟᱜᱼᱟ᱾ ᱠᱟᱨᱛᱮ ᱦᱮᱸ᱾ ᱫᱟᱫᱟ ᱵᱟᱹᱦᱩ ᱴᱟᱹᱦᱩ ᱫᱚ ᱪᱤᱞᱤ ᱵᱟᱹᱱᱩᱜ ᱠᱚᱣᱟ, ᱠᱤᱱᱛᱩ ᱦᱮᱰᱯᱷᱳᱱ ᱜᱚᱞᱟ ᱡᱷᱩᱞᱤᱭᱮ ᱜᱷᱩᱨᱟᱹ ᱵᱟᱲᱟᱭ᱾ ᱤᱢᱟᱨᱡᱮᱱᱥᱤ᱾ ᱦᱟᱣ ᱯᱷᱟᱱᱤ᱾ ᱚᱸᱰᱮᱧ ᱫᱚᱦᱚ ᱠᱟᱛᱟᱢ ᱠᱟᱱᱟ᱾ ᱳᱭ, ᱡᱩᱛᱟᱹ ᱛᱮ ᱵᱚᱞᱚᱜ ᱵᱟᱭ ᱜᱟᱱᱚᱜᱼᱟ? ᱢᱟ ᱠᱟᱠᱟ, ᱠᱟᱹᱴᱤᱡ ᱛᱤᱸᱜᱩ ᱠᱚᱜ ᱢᱮ ᱥᱮ, ᱚᱸᱰᱮ ᱛᱤᱸᱜᱩᱱ ᱢᱮ, ᱠᱟᱹᱴᱤᱡ ᱯᱳᱡᱽ ᱮᱢ ᱢᱮ᱾ ᱳᱭ ᱧᱮᱞ ᱯᱮ, ᱛᱤᱱᱟᱹᱜ ᱜᱟᱱ ᱟᱭ᱾ ᱢᱤᱫᱴᱮᱱ ᱢᱟᱨᱟᱝ ᱠᱚ ᱛᱩᱨᱢᱩᱡᱽ᱾ ᱳᱭ ᱧᱮᱞ ᱯᱮ᱾ ᱵᱚᱲᱚ ᱛᱩᱨᱢᱩᱡᱽ᱾ ᱩᱱᱤ ᱫᱟᱫᱟ ᱠᱟᱱᱟᱭ ᱱᱚᱣᱟ ᱨᱮᱱ ᱢᱟᱹᱞᱤᱠ᱾ ᱢᱟᱱᱮ ᱡᱟᱦᱟᱸ ᱛᱤᱱᱟᱹᱜ ᱱᱚᱰᱮ ᱚᱱᱟ ᱠᱚ ᱪᱟᱥ ᱠᱟᱫᱟᱭ, ᱟᱹᱰᱤ ᱜᱟᱱ ᱥᱚᱥᱟ ᱠᱚ, ᱠᱷᱤᱨᱟ ᱠᱚ, ᱟᱨ ᱞᱟᱣᱠᱤ ᱠᱚ, ᱩᱱᱤ ᱠᱟᱱᱟᱭ ᱢᱟᱹᱞᱤᱠ, ᱩᱱᱤ, ᱩᱱᱤ, ᱩᱱᱤ᱾ ᱴᱷᱤᱠ ᱜᱮᱭᱟ, ᱦᱮᱸ, ᱩᱫᱩᱜ ᱟᱯᱮᱭᱟᱹᱧ ᱛᱷᱚᱲᱟ, ᱟᱨ ᱯᱚᱨᱮᱛᱮ ᱛᱷᱚᱲᱟᱧ ᱩᱫᱩᱜ ᱟᱯᱮᱭᱟᱹᱧ ᱦᱟᱸᱜ᱾ ᱛᱚ ᱠᱟᱹᱴᱤᱡ ᱚᱱᱟ ᱠᱚ ᱜᱚᱜ ᱵᱟᱲᱟ ᱦᱩᱭ ᱞᱮᱱ ᱜᱮ, ᱵᱟᱠᱷᱟᱱ ᱫᱚ ᱫᱟᱫᱟᱭ ᱞᱟᱹᱭᱟ ᱡᱮ ᱱᱩᱭ ᱫᱚ ᱥᱩᱫᱷᱩ ᱵᱷᱤᱰᱤᱭᱳ ᱠᱚᱨᱟᱣ ᱜᱮ ᱦᱮᱡ ᱠᱟᱱᱟ, ᱠᱟᱹᱢᱤ ᱜᱚᱲᱚ ᱫᱚ ᱵᱟᱭ ᱦᱮᱡ ᱠᱟᱱᱟ᱾ ᱫᱟᱞᱤᱧᱟᱭ ᱦᱟᱸᱜ ᱠᱟᱨᱟᱢᱰᱤ ᱠᱷᱚᱱᱟᱜ ᱯᱩᱨᱟᱹ ᱢᱤᱫ ᱪᱮᱫ ᱤᱧ ᱞᱟᱹᱭᱟ, ᱢᱤᱫ ᱫᱷᱟᱣ ᱫᱟᱞ ᱠᱟᱛᱮ ᱯᱩᱨᱟᱹ ᱮᱠᱫᱚᱢ ᱪᱷᱚᱠᱠᱟ ᱠᱟᱛᱮ ᱤᱧ ᱧᱩᱨᱦᱩᱜᱼᱟ ᱜᱳᱯᱟᱞᱯᱩᱨ ᱨᱮ᱾ ᱛᱚ ᱪᱚᱞᱚ, ᱠᱟᱹᱢᱤ ᱦᱩᱭ ᱞᱮᱱ ᱠᱟᱹᱴᱤᱡ᱾ ᱠᱷᱟᱭᱛᱮ ᱡᱟᱹᱱᱤ, ᱠᱷᱟᱭᱛᱮ᱾ ᱛᱚᱨᱢᱩᱡᱽ ᱫᱚ ᱥᱮᱭᱟ ᱟᱠᱟᱱᱟ ᱵᱮᱪᱟᱨᱟ᱾ ᱚᱱᱛᱮ ᱫᱚ ᱟᱞᱚᱢ ᱤᱭᱟᱹᱭᱟ, ᱥᱮᱭᱟ ᱜᱮ᱾ ᱟᱫᱚ ᱚᱱᱟ ᱠᱷᱮᱛ ᱨᱮᱜᱮ᱾ ᱦᱟᱱᱛᱮ ᱫᱚ ᱥᱟᱵ ᱫᱟᱲᱮᱭᱟᱫᱟ᱾ ᱞᱟᱹᱭᱮᱫ ᱫᱚᱯᱮ ᱥᱚ ᱠᱟᱱᱟ, ᱤᱧ ᱫᱚ ᱟᱹᱣᱨᱤᱧ ᱧᱟᱢᱟ ᱥᱚ ᱫᱚ᱾ ᱠᱷᱮᱛ ᱨᱮᱱᱟᱜ ᱫᱚ ᱦᱩᱭᱱᱟ, ᱟᱨᱚ ᱢᱤᱫᱴᱮᱱ ᱠᱷᱮᱛ ᱢᱮᱱᱟᱜᱼᱟ᱾ ᱟᱨ ᱢᱟ ᱛᱟᱦᱞᱮ ᱞᱟᱹᱭ ᱢᱮ, ᱱᱤᱛᱚᱜ ᱫᱚ ᱪᱮᱫ ᱪᱤᱠᱟᱹᱭ ᱦᱩᱭᱩᱜᱼᱟ ᱟᱫᱚ? ᱤᱫᱤ ᱦᱩᱭᱩᱜᱼᱟ ᱵᱚᱥᱛᱟ ᱛᱮ᱾ ᱚᱠᱟᱨᱮᱢ ᱤᱫᱤᱭᱟ? ᱦᱟᱱᱮ ᱦᱟᱸᱰᱮ, ᱡᱟᱦᱟᱸ ᱴᱷᱮᱱ ᱡᱟᱢᱟ ᱯᱮᱱᱴ ᱠᱚᱞᱟᱝ ᱫᱚᱦᱚ ᱦᱚᱴᱚ ᱟᱠᱟᱫ᱾ ᱳᱠᱮ᱾ ᱱᱩᱠᱩ ᱫᱚ ᱵᱟᱠᱚ ᱵᱩᱡᱽ ᱞᱮᱫᱟ ᱛᱚ ᱚᱠᱟ ᱴᱷᱮᱱ ᱡᱟᱢᱟ ᱯᱮᱱᱴ ᱞᱟᱝ ᱫᱚᱦᱚ ᱦᱚᱴᱚ ᱠᱟᱫᱟ᱾ ᱮᱠᱪᱩᱭᱮᱞᱤ ᱟᱫᱚ ᱩᱫᱩᱜ ᱟᱠᱚ ᱵᱮᱱ ᱱᱤᱛᱚᱜ᱾ ᱚᱸᱰᱮ ᱡᱟᱣᱨᱟ ᱦᱩᱭᱩᱜᱼᱟ, ᱦᱟᱱᱮ ᱦᱟᱸᱰᱮ ᱨᱟᱥᱛᱟ ᱫᱷᱟᱨᱮ᱾ ᱚᱸᱰᱮ ᱫᱚ ᱜᱟᱹᱰᱤ ᱛᱚ ᱱᱚᱛᱮ ᱫᱚ ᱵᱟᱝ ᱦᱤᱡᱩᱜᱼᱟ ᱛᱚ, ᱟᱨ ᱚᱸᱰᱮ ᱠᱷᱟᱱ ᱫᱚ ᱨᱟᱥᱛᱟ ᱥᱟᱢᱱᱮ ᱨᱮ ᱠᱟᱱᱟ, ᱚᱸᱰᱮ ᱯᱩᱸᱡᱤ ᱦᱩᱭᱩᱜᱼᱟ ᱟᱨ ᱚᱸᱰᱮ ᱳᱡᱚᱱ ᱦᱩᱭᱩᱜᱼᱟ ᱟᱨ ᱜᱟᱹᱰᱤ ᱨᱮ ᱞᱟᱫᱮ ᱦᱩᱭᱩᱜᱼᱟ᱾ ᱚᱸᱰᱮᱢ ᱪᱟᱯᱟᱫ ᱜᱤᱰᱤ ᱠᱟᱫᱟ, ᱫᱚᱢᱮ ᱥᱚ ᱠᱟᱱᱟ᱾ ᱟᱪᱪᱷᱟ, ᱚᱸᱰᱮ ᱢᱤᱫᱴᱟᱝ ᱥᱚᱥᱟ ᱢᱮᱱᱟᱜᱼᱟ, ᱢᱟᱱᱮ ᱥᱚᱥᱟ ᱫᱚ ᱱᱤᱛᱚᱜ ᱫᱚ ᱪᱟᱵᱟᱨ ᱢᱩᱠᱷᱮ᱾ ᱚᱸᱰᱮ ᱢᱤᱫᱴᱟᱝ ᱢᱮᱱᱟᱜᱼᱟ᱾ ᱪᱮᱫ ᱞᱮᱠᱟ ᱧᱮᱞᱚᱜ ᱠᱟᱱᱟ ᱞᱟᱹᱭ ᱢᱮᱥᱮ? ᱩᱱ ᱥᱚᱢᱚᱭ ᱠᱷᱟᱱ ᱫᱚ ᱥᱩᱞᱮᱴ ᱥᱩᱞᱮᱴ ᱛᱟᱦᱮᱱᱟ, ᱱᱚᱣᱟ ᱫᱚ ᱪᱮᱫ ᱞᱮᱠᱟ? ᱨᱳᱜᱽᱱᱟ ᱨᱳᱜᱽᱱᱟ ᱜᱮ ᱧᱮᱞᱚᱜ ᱠᱟᱱᱟ᱾ ᱦᱮᱸ, ᱪᱮᱫ ᱞᱮᱠᱟ ᱠᱟᱱᱟ? ᱨᱳᱜᱽᱱᱟ ᱨᱳᱜᱽᱱᱟ᱾ ᱪᱮᱫ ᱠᱚ ᱠᱟᱴᱟ ᱠᱟᱴᱟ ᱫᱚ, ᱱᱚᱣᱟ ᱫᱚ ᱪᱮᱫ ᱠᱟᱱᱟ? ᱚᱱᱟ ᱫᱚ ᱚᱱᱟ ᱦᱚᱛᱮᱡ ᱛᱮᱜᱮ ᱛᱚ ᱟᱹᱨᱩᱵᱟ᱾ ᱦᱮᱸ, ᱥᱩᱞᱮᱴᱟᱜ ᱫᱚ ᱱᱤᱛᱚᱜ ᱫᱚ ᱵᱟᱹᱱᱩᱜᱼᱟ᱾ ᱱᱚᱜᱼᱚᱭ ᱱᱚᱰᱮ ᱦᱚᱸ ᱚᱱᱠᱟ ᱢᱟᱱᱮ ᱜᱮ᱾ ᱪᱟᱵᱟᱣ ᱠᱟᱱᱟ ᱠᱷᱤᱨᱟ ᱫᱚ ᱮᱠᱫᱚᱢ᱾ ᱢᱮᱱᱠᱷᱟᱱ ᱱᱚᱣᱟ ᱠᱚ ᱜᱚᱴᱟ ᱮᱥᱮᱫ ᱪᱟᱵᱟ ᱠᱚᱜᱼᱟ᱾ ᱚᱠᱟ ᱴᱷᱮᱱ ᱯᱩᱸᱡᱤ ᱦᱩᱭᱩᱜᱼᱟ? ᱪᱚ, ᱱᱚᱣᱟ ᱠᱚᱨᱮ ᱵᱚᱱ ᱯᱩᱸᱡᱤᱭᱟ᱾ ᱤᱧ ᱪᱟᱞᱟᱜ ᱠᱟᱱᱟ, ᱤᱧ ᱪᱚᱞᱚ, ᱤᱧ ᱪᱚ, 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 ᱪᱟᱞᱟᱜ ᱢᱮ, ᱪᱚ᱾ ᱚᱸᱰᱮ ᱵᱟᱨᱭᱟ ᱜᱟᱱ ᱢᱮᱱᱟᱜᱼᱟ᱾ ᱳᱠᱮ, ᱤᱧ ᱜᱚᱜ ᱞᱮᱜᱟ ᱞᱮᱜᱮ᱾ ᱫᱤᱯᱤᱞᱟᱹᱧ ᱤᱧ ᱫᱚ᱾ ᱫᱤᱯᱤᱞ ᱢᱮ, ᱪᱚᱞᱚ᱾ ᱤᱧ ᱦᱚᱧ ᱫᱤᱯᱤᱞᱟ᱾ ᱮᱭ ᱛᱚ, ᱟᱫᱚ ᱫᱤᱯᱤᱞ ᱢᱮ, ᱵᱟᱝ ᱪᱤᱠᱟᱹᱜᱼᱟ᱾ ᱱᱚᱜᱼᱚᱭ, ᱢᱟᱱᱮ ᱡᱚᱢ ᱞᱮᱠᱟ ᱫᱚ ᱢᱮᱱᱟᱜᱼᱟ, ᱡᱚᱢ ᱵᱟᱲᱟ ᱞᱮᱠᱟ ᱫᱚ, ᱢᱟᱱᱮ ᱪᱟ ᱟᱹᱠᱷᱨᱤᱧ ᱞᱮᱠᱟ ᱛᱟᱦᱮᱸ ᱠᱟᱱᱟ, ᱚᱱᱟ ᱫᱚ ᱪᱟᱵᱟᱣ ᱠᱟᱱᱟ᱾ ᱞᱟᱫᱮᱭᱟᱠᱚ, ᱪᱚ ᱛᱩᱞ ᱢᱮᱥᱮ ᱪᱚ᱾ ᱛᱩᱞ ᱜᱚᱲᱚ ᱟᱢᱟᱹᱧ? ᱵᱟᱝ, ᱤᱧ ᱫᱚ ᱮᱠᱞᱟ ᱛᱮᱜᱮᱧ ᱛᱩᱞ ᱠᱮᱭᱟ ᱱᱚᱣᱟ ᱫᱚ᱾ ᱳᱠᱮ᱾ ᱴᱩᱯᱤ, ᱟᱨᱚ ᱴᱩᱯᱤ ᱪᱮᱛᱟᱱ ᱨᱮ ᱠᱟᱹᱱᱰᱷᱩᱢ᱾ ᱟᱨ ᱠᱟᱹᱱᱰᱷᱩᱢ ᱪᱮᱛᱟᱱ ᱨᱮ ᱵᱚᱥᱛᱟ᱾ ᱵᱚᱥᱛᱟ ᱵᱷᱤᱛᱤᱨ ᱨᱮ ᱛᱚᱨᱢᱩᱡᱽ᱾ ᱪᱚᱞᱚ᱾ ᱪᱚ, ᱱᱤᱛᱚᱜ ᱫᱚ ᱱᱚᱣᱟ ᱠᱚ ᱦᱟᱸᱰᱮ ᱚᱠᱟᱨᱮ ᱤᱫᱤ, ᱢᱟᱱᱮ ᱚᱠᱟ ᱠᱷᱚᱱᱟᱜ ᱠᱚ ᱜᱟᱹᱰᱤ ᱨᱮ ᱞᱳᱰᱚᱜᱼᱟ, ᱚᱸᱰᱮ ᱠᱚ ᱤᱫᱤ ᱜᱮᱢᱮᱨ ᱡᱟᱣᱨᱟ ᱦᱩᱭᱩᱜ ᱠᱟᱱᱟ ᱜᱩᱰᱩ ᱞᱮᱠᱟ᱾ ᱤᱧᱤᱧ ᱜᱮᱢᱮᱨ ᱮᱫᱟ, ᱱᱚᱜᱼᱚᱭ ᱢᱤᱫᱴᱟᱝ ᱤᱧ ᱥᱟᱵ ᱠᱟᱫᱟ ᱟᱨ ᱱᱚᱣᱟ ᱛᱤᱧ ᱤᱫᱤᱭᱮᱫᱟ᱾ How sweet. ᱟᱨ ᱱᱤᱱᱟᱹᱜ ᱜᱟᱱ ᱯᱩᱸᱡᱤ ᱦᱩᱭ ᱠᱟᱱᱟ᱾ ᱢᱟᱱᱮ ᱱᱚᱣᱟ ᱫᱚ ᱢᱤᱫᱴᱮᱱ ᱠᱷᱮᱛ ᱨᱮᱱᱟᱜ᱾ ᱫᱮᱱ ᱟᱨ ᱢᱤᱫᱴᱮᱱ ᱠᱷᱮᱛ ᱢᱮᱱᱟᱜᱼᱟ ᱚᱱᱮ ᱚᱱᱛᱮ ᱨᱮ, ᱚᱱᱮ ᱚᱸᱰᱮ, ᱚᱱᱮ ᱱᱚᱣᱟᱴᱟᱜ ᱠᱷᱮᱛ, ᱦᱟᱱᱟ ᱫᱷᱟᱨᱮ ᱨᱮᱱᱟᱜ ᱠᱷᱮᱛ ᱨᱮ ᱚᱸᱰᱮ ᱟᱨ ᱠᱟᱹᱴᱤᱡ ᱢᱮᱱᱟᱜᱼᱟ᱾ ᱟᱫᱚ ᱢᱤᱫᱴᱮᱱ ᱞᱮ ᱡᱚᱢ ᱞᱟᱹᱜᱤᱫ ᱞᱮ, ᱚᱸᱰᱮ ᱫᱟᱫᱟ ᱪᱟᱠᱩᱭ ᱟᱹᱵᱩᱜ ᱫᱟᱭ᱾ ᱦᱚᱯᱚᱱ ᱦᱚᱯᱚᱱᱟᱜ ᱞᱮ ᱜᱮᱫ ᱞᱟᱹᱜᱤᱫ ᱞᱮ᱾ ᱚᱱᱟ ᱨᱮ ᱵᱳᱛᱚᱞ ᱨᱮᱱᱟᱜ ᱫᱟᱜ ᱢᱮᱱᱟᱜᱼᱟ, ᱟᱞᱚᱢ ᱪᱟᱵᱟᱭᱟ᱾ ᱵᱚᱦᱚ ᱦᱩᱭᱱᱟ᱾ ᱦᱮᱸ, ᱫᱟᱜ ᱛᱮᱛᱟᱝ ᱠᱟᱱ ᱜᱮᱭᱟ᱾ ᱟᱫᱚ ᱤᱭᱟᱹ ᱜᱮ, ᱥᱟᱭᱠᱮᱞ ᱫᱚ ᱚᱸᱰᱮ ᱠᱷᱚᱱ ᱚᱱᱛᱮ ᱨᱮ ᱠᱚᱞ ᱵᱟᱹᱱᱩᱜᱼᱟ, ᱚᱱᱛᱮ ᱨᱮ ᱟᱹᱜᱩ ᱞᱮᱠᱷᱟᱱ ᱜᱮ᱾ ᱱᱚᱛᱮᱱᱟᱜ, ᱱᱚᱸᱰᱮᱱᱟᱜ ᱫᱟᱜ ᱫᱚ ᱵᱟᱝ ᱥᱤᱵᱤᱞ ᱛᱤᱧᱟ᱾ ᱱᱚᱣᱟ ᱦᱚᱯᱚᱱ ᱦᱚᱯᱚᱱᱟᱜ ᱮᱢ ᱜᱮᱫ ᱦᱚᱪᱚᱧ ᱞᱟᱹᱜᱤᱫ᱾ ᱟᱨᱮ ᱢᱟ ᱥᱮ, ᱱᱚᱣᱟ ᱜᱮᱵᱚᱱ ᱜᱮᱫᱟ, ᱵᱟᱝ ᱪᱤᱠᱟᱹᱜᱼᱟ᱾ ᱟᱫᱚ ᱟᱢ ᱫᱚ ᱜᱮᱫ ᱢᱮᱥᱮ᱾ ᱵᱟᱝ ᱪᱤᱠᱟᱹᱜ ᱠᱟᱱᱟ᱾ ᱟᱫᱚ ᱦᱚᱨᱫᱚᱢ ᱠᱷᱤᱨᱟ ᱦᱚᱸ ᱦᱮᱡ ᱮᱱᱛᱮ ᱱᱮᱥ ᱫᱚ᱾ ᱟᱫᱚ ᱠᱷᱤᱨᱟ ᱡᱚᱢ ᱚᱵᱷᱟᱵ ᱞᱮᱠᱟ ᱫᱚ ᱵᱟᱝ ᱵᱩᱡᱷᱟᱹᱜ᱾ ᱦᱮᱸ᱾ ᱵᱟᱠᱷᱟᱡ ᱢᱮᱱᱟ, "ᱮ ᱜᱚ, ᱡᱟᱦᱟᱸᱭᱟᱜ ᱜᱮ ᱜᱚᱫ ᱟᱹᱜᱩᱭ ᱢᱮ ᱥᱮ᱾ ᱪᱟᱞᱟᱜ ᱢᱮ᱾" ᱟᱫᱚ ᱤᱧ ᱚᱱᱮ ᱚᱱᱠᱟᱭᱮᱫ ᱛᱟᱦᱮᱸᱫ᱾ ᱱᱮᱥ ᱫᱚ ᱦᱚᱨᱫᱚᱢ ᱯᱮ ᱠᱟᱹᱢᱤᱭᱟ᱾ ᱚᱱᱟ ᱵᱟᱹᱴᱤ ᱨᱮ ᱵᱟᱝ ᱜᱟᱱᱚᱜᱼᱟ? ᱦᱟᱱᱮ ᱨᱚᱦᱚᱭ ᱠᱷᱚᱡ, ᱯᱩ ᱠᱷᱚᱡ᱾ ᱦᱩᱲᱩ ᱤᱨ ᱚᱱᱠᱟ ᱠᱟᱛᱮ ᱫᱚ ᱪᱮᱫᱟᱜ ᱮᱢ ᱤᱭᱟᱹᱭᱮᱫᱟ? ᱱᱚᱝᱠᱟ ᱜᱳᱞ ᱛᱮ ᱜᱮᱫ ᱞᱮᱠᱷᱟᱡ ᱜᱮ ᱦᱩᱭᱱᱟ᱾ ᱵᱮᱨᱮᱞ ᱜᱮᱭᱟ? ᱵᱮᱨᱮᱞ ᱜᱮᱭᱟ᱾ ᱳᱠᱮ, ᱢᱟ, ᱜᱮᱫ ᱢᱮ᱾ ᱜᱮᱫ ᱢᱮ ᱟᱫᱚ᱾ ᱵᱮᱨᱮᱞ ᱜᱮᱭᱟ᱾ ᱟᱛᱮᱢ ᱵᱟᱡᱟᱜᱼᱟ? ᱵᱟᱡᱟᱜ ᱟᱢ ᱚᱱᱟ ᱠᱷᱚᱧᱪᱟ ᱛᱮ᱾ ᱚᱱᱮ ᱵᱤᱞᱤ ᱜᱮ ᱧᱮᱞᱚᱜ ᱠᱟᱱᱟ᱾ ᱢᱟᱱᱮ ᱵᱟᱝ, ᱵᱷᱟᱜᱮ ᱴᱷᱤᱠ ᱫᱚ ᱵᱟᱝ ᱵᱤᱞᱤ ᱠᱟᱱᱟ ᱱᱚᱣᱟ ᱫᱚ᱾ ᱳᱭ, ᱟᱪᱪᱷᱟ, ᱴᱷᱤᱠ ᱜᱮᱭᱟ, ᱠᱳᱱᱳ ᱵᱮᱯᱟᱨ ᱵᱟᱝ, ᱚᱱᱟ ᱜᱮᱵᱚᱱ ᱡᱚᱢ ᱞᱮᱜᱮ᱾ ᱛᱩᱨᱢᱩᱡᱽ ᱞᱮ ᱜᱮᱫ ᱠᱮᱫᱟ, ᱵᱟᱨᱭᱟ ᱞᱮ ᱜᱮᱫ ᱠᱮᱫᱟ ᱠᱟᱹᱴᱤᱡ ᱠᱟᱹᱴᱤᱡᱟᱜ, ᱛᱚ ᱚᱱᱟ ᱵᱟᱝ ᱵᱤᱞᱤ ᱠᱟᱱ ᱛᱟᱦᱮᱸᱫ᱾ ᱛᱚ ᱚᱱᱟᱜᱮ ᱮᱱᱟᱱ ᱡᱚᱠᱷᱚᱱ ᱦᱟᱸᱰᱮ ᱢᱤᱫᱴᱷᱮᱱ ᱞᱮ ᱡᱚᱢ ᱠᱮᱫᱟᱞᱮ, ᱚᱱᱟ ᱫᱚ ᱧᱮᱞ ᱠᱮᱫᱟᱞᱮ ᱡᱮ ᱵᱤᱞᱤ ᱠᱟᱱᱟ, ᱛᱚ ᱚᱱᱠᱟ ᱜᱮ ᱧᱮᱞ ᱛᱮᱞᱮ ᱜᱮᱫ ᱠᱮᱫᱟᱞᱮ, ᱱᱤᱛᱚᱜ ᱫᱚ ᱱᱚᱣᱟ ᱫᱚ ᱵᱟᱝ ᱵᱤᱞᱤ ᱠᱟᱱᱟ, ᱠᱤᱱᱛᱩ ᱦᱮᱲᱮᱢ ᱫᱚ ᱫᱚᱢᱮ ᱦᱮᱲᱮᱢ ᱠᱟᱱᱟ᱾ ᱟᱨ ᱤᱧ ᱡᱚᱢ ᱮᱫᱟ᱾ ᱵᱩᱞᱩᱝ ᱠᱟᱛᱮ᱾ ᱩᱱᱟᱹᱜ ᱜᱟᱱ ᱦᱚᱸᱜᱼᱚᱭ ᱤᱧ ᱥᱩᱨ ᱡᱚᱝ ᱠᱟᱱᱟ, ᱵᱩᱞᱩᱝ ᱤᱧ ᱪᱷᱩᱲᱭᱟᱹᱣᱟᱜ ᱠᱟᱱᱟ ᱟᱨᱤᱧ ᱡᱚᱢ ᱮᱫᱟ᱾ ᱟᱨ ᱢᱟᱹᱨᱤᱪ ᱠᱚ ᱛᱟᱦᱮᱸ ᱞᱮᱱᱠᱷᱟᱱ ᱵᱷᱟᱜᱮ ᱦᱩᱭ ᱠᱚᱜ ᱠᱮᱭᱟ, ᱟᱫᱚ ᱢᱟᱹᱨᱤᱪ ᱫᱚ ᱟᱹᱜᱩ ᱵᱟᱝ ᱦᱩᱭ ᱠᱟᱱᱟ᱾ ᱫᱚᱢᱮ ᱠᱚᱴᱟ ᱠᱚᱴᱟ ᱛᱤᱧ ᱡᱚᱢ᱾ ᱫᱚᱢᱮ ᱠᱚᱴᱟ ᱠᱚᱴᱟ ᱛᱤᱧ ᱡᱚᱢᱮᱫ ᱠᱟᱱᱟ᱾ ᱡᱟᱦᱟᱸᱭᱟᱜ ᱫᱚ ᱡᱮ ᱛᱩᱨᱢᱩᱡᱽ ᱫᱚᱨᱠᱟᱨ, ᱛᱚ ᱠᱩᱭᱞᱟᱹᱯᱟᱞ ᱦᱤᱡᱩᱜ ᱯᱮ᱾ ᱧᱟᱢᱟᱯᱮ ᱦᱟᱴ ᱦᱤᱞᱳᱜ᱾ ᱚᱸᱰᱮ ᱠᱷᱚᱱᱟᱜ ᱜᱮᱯᱮ ᱧᱟᱢᱟ, ᱠᱩᱭᱞᱟᱹᱯᱟᱞ ᱨᱮᱜᱮ ᱯᱮ ᱧᱟᱢᱟ ᱛᱩᱨᱢᱩᱡᱽ᱾ ᱠᱩᱭᱞᱟᱹᱯᱟᱞ ᱯᱚᱲᱟᱰᱤ᱾ ᱮᱠᱫᱚᱢ᱾ ᱟᱨᱚ ᱵᱚᱨᱚ ᱯᱟᱛᱟ ᱚᱸᱰᱮ ᱦᱟᱸᱜ ᱤᱫᱤ ᱞᱟᱹᱭ ᱫᱟᱞᱮ ᱦᱟᱸᱜ, ᱟᱹᱠᱷᱨᱤᱧ ᱞᱮ ᱤᱫᱤᱭᱟ ᱵᱚᱨᱚ ᱯᱟᱛᱟ ᱨᱮ, ᱛᱟᱨᱯᱚᱨᱮ ᱯᱚᱲᱟᱰᱤ ᱯᱟᱛᱟ ᱟᱨ ᱚᱠᱟ ᱠᱚᱨᱮ ᱡᱷᱤᱞᱤᱢᱤᱞᱤ ᱯᱟᱛᱟ ᱪᱮᱫ ᱯᱟᱛᱟ ᱠᱚ ᱢᱮᱱᱟᱜᱼᱟ ᱵᱟᱵᱟ, ᱤᱧ ᱦᱚᱸ ᱵᱟᱹᱧ ᱵᱟᱲᱟᱭᱟ᱾ ᱛᱚ ᱚᱸᱰᱮ ᱞᱮ ᱟᱹᱠᱷᱨᱤᱧ ᱞᱮ ᱤᱫᱤ ᱞᱟᱹᱜᱤᱫ ᱞᱮ᱾ ᱡᱟᱦᱟᱸᱭ ᱠᱚ ᱡᱩᱫᱤ ᱯᱮ ᱦᱤᱡᱩᱜ ᱟᱯᱮ, ᱤᱧ ᱥᱟᱞᱟᱜ ᱡᱳᱜᱟᱡᱳᱜᱽ ᱯᱮ ᱡᱮ ᱟᱞᱮ ᱦᱮᱡ ᱟᱠᱟᱱᱟᱞᱮ, ᱚᱠᱟ ᱴᱷᱮᱱ ᱛᱚᱨᱢᱩᱡᱽ ᱢᱮᱱᱟᱜᱼᱟ, ᱚᱠᱟ ᱴᱷᱮᱱ ᱪᱮᱫ, ᱢᱟᱱᱮ ᱠᱚᱢ ᱥᱚᱢ ᱛᱮᱞᱮ ᱮᱢᱟ ᱯᱮᱭᱟ, ᱡᱮᱦᱮᱛᱩ ᱟᱯᱮ ᱫᱚ ᱤᱧ ᱯᱟᱦᱴᱟ ᱥᱮᱫ ᱠᱷᱚᱱᱟᱜ ᱛᱚ ᱠᱟᱹᱴᱤᱡ ᱰᱤᱥᱠᱟᱣᱩᱱᱴ ᱯᱮ ᱧᱟᱢᱟ, ᱴᱷᱤᱠ ᱜᱮᱭᱟ ᱥᱮ? ᱪᱚᱞᱚ ᱡᱚᱢ ᱠᱟᱛᱮ ᱛᱷᱚᱲᱟ ᱧᱮᱞ ᱦᱩᱭ ᱞᱮᱱ ᱜᱮ᱾ ᱢᱟ᱾ ᱵᱮᱨᱮᱞ ᱵᱮᱨᱮᱞ ᱦᱚᱸ ᱟᱹᱰᱤ ᱪᱮᱦᱨᱟ ᱥᱤᱵᱤᱞ ᱠᱟᱱᱟ ᱟᱨ ᱟᱹᱰᱤ ᱨᱚᱥᱟᱞᱚ ᱜᱮᱭᱟ, ᱢᱟᱱᱮ ᱨᱚᱥ ᱟᱱᱟᱜ ᱜᱮᱭᱟ᱾ ᱱᱚᱣᱟ ᱛᱚᱨᱢᱩᱡᱽ ᱫᱚ ᱚᱱᱠᱟ᱾ ᱛᱚ ᱚᱱᱮ ᱚᱱᱠᱟᱱ, ᱪᱚᱞᱚ ᱟᱞᱮ ᱫᱚᱞᱮ ᱡᱚᱢ ᱵᱟᱲᱟ ᱞᱮᱜᱮ᱾ ᱱᱤᱛᱚᱜ ᱵᱟᱹᱧ ᱠᱚᱱᱴᱤᱱᱤᱭᱩᱭᱟ, ᱵᱟᱠᱷᱟᱱ ᱯᱟᱦᱟᱭᱟᱯᱮ, ᱦᱮᱸ ᱥᱮ᱾ ᱴᱟᱴᱟ᱾ ᱠᱟᱹᱢᱤ ᱫᱚ ᱟᱯᱟᱛᱚᱛᱚ ᱪᱟᱵᱟ ᱟᱠᱟᱱᱟ, ᱢᱟᱱᱮ ᱪᱟᱵᱟ ᱫᱚ ᱵᱟᱝ, ᱢᱟᱱᱮ ᱩᱱᱠᱩ ᱫᱚᱠᱚ ᱠᱟᱹᱢᱤᱭᱮᱫ ᱜᱮᱭᱟ, ᱟᱨ ᱤᱧ ᱫᱚ ᱛᱩᱯᱩᱱ ᱞᱟᱹᱜᱤᱫ ᱤᱧ, ᱛᱚ ᱚᱱᱟ ᱦᱚᱛᱮᱡ ᱛᱮ ᱚᱲᱟᱜ ᱤᱧ ᱪᱟᱞᱟᱜ ᱞᱟᱹᱜᱤᱫ ᱛᱚ, ᱟᱫᱚ ᱚᱱᱟ ᱦᱚᱛᱮᱡ ᱛᱮ ᱛᱩᱯᱩ ᱞᱤᱧ ᱦᱮᱡ ᱟᱠᱟᱱᱟ ᱫᱟᱫᱟ ᱛᱟᱹᱞᱤᱧ᱾ ᱫᱟᱫᱟ ᱫᱚ ᱱᱚᱰᱮ ᱦᱟᱴ ᱠᱚ ᱩᱫᱩᱜ ᱦᱚᱴᱚ ᱠᱟᱛᱮ ᱜᱮ ᱩᱱᱤ ᱫᱚ ᱪᱟᱞᱟᱜᱼᱟᱭ᱾ ᱤᱧ ᱛᱩᱯᱩᱱᱟ, ᱛᱩᱯᱩ ᱯᱷᱟᱨᱪᱟ ᱠᱟᱛᱮ ᱚᱲᱟᱜ ᱤᱧ ᱪᱟᱞᱟᱜᱼᱟ, ᱥᱟᱹᱛ ᱵᱟᱲᱟᱜ ᱤᱧ, ᱫᱮᱱ 2:40 ᱨᱮ ᱵᱟᱥ ᱢᱮᱱᱟᱜᱼᱟ, ᱚᱱᱟ ᱵᱟᱥ ᱛᱮ ᱚᱲᱟᱜ ᱤᱧ ᱨᱩᱣᱟᱹᱲᱟ ᱛᱮᱦᱮᱧ ᱜᱮ᱾ ᱛᱚ ᱪᱚᱞᱚ, ᱡᱟᱹᱥᱛᱤ ᱵᱟᱹᱧ ᱵᱚᱠᱟᱜᱼᱟ ᱵᱟᱵᱟ, ᱛᱟᱲᱟᱛᱟᱲᱤ ᱛᱩᱯᱩᱱ ᱦᱩᱭ ᱞᱮᱱ ᱜᱮ᱾ ᱚᱱᱛᱮ ᱰᱮᱢ ᱦᱟᱱᱮ ᱧᱮᱞ ᱧᱟᱢᱚᱜ ᱠᱟᱱᱟ ᱠᱤ? ᱯᱟᱛᱟ ᱱᱟᱦᱤ᱾ ᱛᱷᱚᱲᱟ᱾ ᱛᱩᱯᱩ ᱵᱟᱲᱟᱜ ᱠᱟᱱᱟ ᱠᱚ ᱛᱚ᱾ ᱮᱛᱚ ᱞᱮ ᱮᱛᱚ ᱞᱟᱭᱤᱴ, ᱚᱱᱟ ᱥᱩᱨᱡᱮᱨ ᱟᱞᱚ ᱦᱚᱛᱮᱡ ᱛᱮ ᱵᱟᱝ ᱵᱩᱡᱩᱜ ᱠᱟᱱᱟ᱾ ᱦᱮᱸ᱾ ᱧᱮᱞ ᱧᱟᱢ, ᱵᱩᱡᱮᱫ ᱜᱮᱭᱟ ᱯᱮ ᱡᱟᱹᱱᱤᱡ ᱠᱷᱟᱱ ᱫᱚ ᱰᱮᱢ ᱫᱚ᱾ ᱛᱩᱯᱩ ᱵᱟᱲᱟᱜ ᱠᱟᱱᱟ ᱠᱚ ᱛᱚ, ᱡᱚᱢᱟ ᱛᱚ ᱵᱟᱹᱧ ᱩᱫᱩᱜ ᱮᱫᱟ᱾ ᱛᱚ ᱦᱚᱸᱜᱼᱚᱭ ᱛᱩᱯᱩ ᱠᱷᱚᱱᱟᱜ ᱤᱧ ᱦᱚᱸᱧ ᱦᱮᱡ ᱟᱠᱟᱱᱟ, ᱟᱨ ᱫᱟᱫᱟ ᱛᱟᱠᱚ ᱯᱩᱨᱟᱹ ᱱᱚᱰᱮ ᱠᱟᱹᱢᱤ ᱠᱚ ᱪᱷᱩᱴᱟᱹᱣ ᱠᱟᱱᱟ ᱠᱚ ᱮᱠᱫᱚᱢ᱾ ᱫᱟᱫᱟ ᱧᱮᱞ ᱫᱟᱲᱮᱭᱟᱭ ᱠᱟᱱ ᱜᱮᱭᱟ ᱯᱮ᱾ ᱴᱩᱯᱤ ᱛᱤᱧ ᱫᱤᱯᱤᱞ ᱫᱟ, ᱠᱟᱱᱰᱷᱩᱢ ᱵᱟᱹᱱᱩᱜᱼᱟ, ᱮᱱᱟᱝ ᱠᱷᱚᱱᱟᱜ ᱞᱟᱹᱭ ᱠᱟᱜ ᱯᱮ᱾ ᱠᱟᱱᱰᱷᱩᱢ ᱵᱟᱹᱱᱩᱜᱼᱟ᱾ ᱟᱫᱚ ᱞᱟᱹᱭᱫᱟ ᱦᱤᱨᱳ, ᱞᱟᱹᱭᱫᱟ ᱦᱚᱴᱚᱜ ᱨᱮ ᱦᱮᱰᱯᱷᱳᱱ, ᱵᱚᱦᱚᱜ ᱨᱮ ᱴᱩᱯᱤ᱾ ᱚᱸᱰᱮ ᱧᱮᱞ ᱯᱮ, ᱱᱚᱜᱼᱚᱭ ᱱᱩᱱᱟᱹᱜ ᱡᱟᱦᱟᱸ ᱛᱤᱱᱟᱹᱜ ᱢᱟᱨᱟᱝ ᱛᱮ ᱱᱚᱣᱟ ᱜᱟᱫᱟᱣ ᱠᱟᱱᱟ, ᱩᱱᱟᱹᱜ ᱜᱟᱱ ᱢᱟᱱᱮ ᱛᱚᱨᱢᱩᱡᱽ ᱦᱩᱭ ᱠᱟᱱᱟ᱾ ᱩᱫᱩᱜ ᱠᱟᱱᱟ᱾ ᱮᱠᱫᱚᱢ, ᱮᱠᱫᱚᱢ, ᱮᱠᱫᱚᱢ᱾ ᱱᱚᱜᱼᱚᱭ ᱧᱮᱞ ᱯᱮ, ᱧᱮᱞ ᱫᱟᱯᱮ ᱛᱚ? ᱳᱠᱮ, ᱳᱭ ᱢᱤᱫ ᱜᱟᱹᱰᱤ ᱵᱟᱝ ᱦᱩᱭᱩᱜᱼᱟ? ᱢᱟᱱᱮ ᱛᱤᱱᱟᱹᱜ ᱢᱟᱨᱟᱝ ᱜᱟᱹᱰᱤ ᱠᱚ ᱟᱹᱜᱩᱭ ᱛᱟᱠᱚ? ᱛᱚᱵᱩ ᱛᱤᱱᱟᱹᱜ ᱜᱟᱱ ᱦᱩᱭᱩᱜᱼᱟ ᱫᱟ ᱱᱚᱣᱟ ᱠᱚ? এটা কত হবে? মোটামুটি 12 কুইন্টাল। 12 কুইন্টাল? 12-13 কুইন্টাল তো হবে। वाह, तो मालामाल। ᱡᱟᱛᱮ ᱟᱞᱚ ᱠᱚ ᱟᱦᱟᱭ ᱢᱟ᱾ ᱱᱚᱜᱼᱚᱭ᱾ ᱟᱫᱚ ᱮᱥᱮᱫ ᱠᱟᱜ ᱢᱮ᱾ ᱦᱮᱸ, ᱮᱥᱮᱫ ᱠᱟᱜ ᱢᱮ᱾ ᱤᱧ ᱦᱚᱸ ᱛᱩᱯᱩ ᱦᱮᱡ ᱟᱠᱟᱱᱟ, ᱟᱫᱚ ᱱᱤᱛᱚᱜ ᱫᱚ ᱤᱧ ᱫᱚ ᱚᱲᱟᱜ ᱤᱧ ᱪᱟᱞᱟᱜᱼᱟ᱾ ᱫᱟᱫᱟ ᱫᱚ ᱠᱤᱪᱷᱩ ᱠᱷᱚᱱ ᱯᱚᱨᱮᱢ ᱪᱟᱞᱟᱜᱼᱟ? ᱦᱮᱸ, ᱯᱚᱨᱮᱧ ᱪᱟᱞᱟᱜᱼᱟ᱾ ᱟᱢ ᱛᱤᱱᱟᱹᱜ ᱜᱟᱱ, ᱛᱤᱨᱮᱢ ᱪᱟᱞᱟᱜᱼᱟ? 1ᱴᱟ ᱠᱤᱱᱛᱩ ᱵᱟᱡᱟᱣ ᱟᱠᱟᱱᱟ᱾ 1ᱴᱟ, ᱟᱢ ᱴᱟᱭᱤᱢ ᱨᱮ ᱯᱷᱳᱱ ᱟᱹᱧ ᱢᱮ ᱨᱮᱰᱤ ᱠᱟᱛᱮ ᱦᱟᱸᱜ᱾ ᱛᱤᱨᱮ ᱠᱟᱱᱟ ᱴᱟᱭᱤᱢ? ᱛᱤᱨᱮ ᱠᱟᱱᱟ? 2:40 ᱨᱮ᱾ ᱴᱷᱤᱠ ᱟᱪᱷᱮ᱾ ᱱᱤᱛᱚᱜ ᱜᱤᱧ ᱤᱫᱤᱭᱟ ᱥᱮᱢ ᱤᱫᱤ ᱛᱚᱨᱟᱭᱟ? ᱤᱫᱤ ᱛᱚᱨᱟᱭᱟᱹᱧ, ᱯᱷᱳᱱ ᱟᱹᱧ ᱢᱮ, ᱦᱮᱸ ᱥᱮ? ᱴᱷᱤᱠ ᱜᱮᱭᱟ, ᱢᱚᱡᱽ ᱢᱚᱡᱽ ᱧᱮᱞ ᱛᱮ, ᱦᱮᱸ? ᱱᱚᱣᱟ ᱫᱚ, ᱚ, ᱚᱱᱠᱟᱱᱟᱜ ᱠᱟᱱᱟ, ᱤᱧ ᱵᱷᱟᱭ ᱛᱟᱹᱠᱤᱱᱟᱜ᱾ ᱴᱷᱤᱠ ᱜᱮᱭᱟ, ᱪᱚᱞᱚ ᱫᱟᱫᱟ ᱴᱷᱮᱱ ᱠᱷᱚᱱᱟᱜ ᱱᱤᱛᱚᱜ ᱱᱚᱰᱮ ᱠᱷᱚᱱᱟᱜ ᱫᱚ ᱵᱤᱫᱟᱹᱭ ᱦᱟᱛᱟᱣ ᱮᱫᱟ, ᱦᱟᱸᱰᱮ ᱪᱟᱞᱟᱜ ᱦᱩᱭᱩᱜᱼᱟ ᱦᱟᱸᱜ᱾ ᱟᱫᱚ ᱵᱟᱨᱭᱟ ᱛᱩᱨᱢᱩᱡᱽ ᱮ ᱯᱮᱠᱤᱝ ᱟᱹᱧ ᱠᱟᱱᱟ, ᱟᱨ ᱛᱚ ᱦᱟᱱᱮ ᱠᱟᱲᱵᱟ ᱠᱚᱲᱵᱮ ᱡᱟ ᱧᱮᱞᱚᱜ ᱠᱟᱱᱟ ᱥᱮ᱾ ᱪᱚ, ᱤᱪᱚᱲ ᱞᱟᱝ ᱛᱤᱭᱳᱜ ᱞᱮᱜᱮ, ᱪᱚ᱾ ᱱᱚᱣᱟ ᱫᱚ ᱵᱟᱝ ᱥᱮᱴᱤᱝᱚᱜ ᱠᱟᱱᱟ᱾ ᱟᱫᱚ ᱛᱚᱞ, ᱤᱪᱚᱲ ᱤᱭᱟᱹ ᱠᱟᱛᱮ ᱦᱚᱸ ᱡᱟᱦᱟᱱᱟᱜ ᱛᱮ ᱛᱚᱞ ᱦᱩᱭᱩᱜᱼᱟ ᱦᱟᱸᱜ᱾ ᱤᱧ ᱦᱮᱡ ᱠᱟᱛᱮᱧ ᱡᱟᱹᱯᱤᱫ ᱞᱮᱫᱟ, ᱛᱩᱯᱩ ᱠᱷᱚᱱᱤᱧ ᱦᱮᱡ ᱮᱱᱟ, ᱨᱤᱧ ᱡᱟᱹᱯᱤᱫ ᱜᱚᱫ ᱞᱮᱫᱟ᱾ ᱱᱚᱜᱼᱚᱭ ᱵᱤᱱ ᱴᱷᱮᱱ᱾ ᱟᱨ ᱩᱱᱤ ᱛᱟᱨᱟ ᱫᱟᱫᱟ᱾ ᱵᱟᱵᱟ ᱛᱟᱠᱚ, ᱫᱟᱫᱟ ᱛᱟᱠᱚ ᱠᱚ ᱪᱟᱞᱟᱣᱮᱱ ᱛᱮ ᱵᱚᱦᱩᱛ ᱴᱟᱭᱤᱢ ᱚᱸᱰᱮᱧ ᱟᱥᱟᱱ ᱮᱱᱟ, ᱵᱟᱠᱷᱟᱱ ᱫᱚ᱾ ᱦᱮᱸ ᱥᱮ? ᱦᱮᱸ᱾ ᱦᱮᱸ᱾ ᱟᱨ ᱤᱧ ᱯᱷᱳᱱ ᱠᱟᱛᱮ ᱠᱤᱱ ᱦᱮᱡ ᱮᱱᱟ, ᱵᱷᱟᱭ ᱦᱮᱡ ᱮᱱᱟ, ᱚ ᱵᱟᱵᱟ᱾ ᱮᱠᱫᱚᱢ᱾ ᱮ ᱛᱚ, ᱱᱚᱣᱟ, ᱚᱱᱟ ᱛᱤᱭᱳᱜ ᱞᱟᱦᱟᱭ ᱢᱮ᱾ ᱢᱟᱱᱮ ᱡᱟᱦᱟᱱᱟᱜ ᱜᱮ᱾ ᱛᱩᱞ ᱢᱮ ᱤᱧᱟᱹᱜ ᱫᱚ᱾ ᱵᱟᱝ ᱜᱮ᱾ ᱛᱤᱭᱳᱜ ᱞᱮᱠᱷᱟᱱ ᱥᱮ ᱤᱭᱟᱹ ᱞᱮᱠᱷᱟᱱ ᱫᱚ ᱨᱟᱢᱯᱷᱟ ᱫᱚ ᱛᱟᱦᱮᱱ ᱜᱮᱭᱟ᱾ ᱨᱟᱢᱯᱷᱟ, ᱨᱟᱢᱯᱷᱟ᱾ ᱠᱩᱲᱤᱫ ᱨᱟᱢᱟ ᱡᱟᱹᱱᱩᱢ ᱠᱟᱱᱟ ᱥᱮ ᱱᱚᱣᱟ? ᱵᱟᱝ ᱠᱟᱱᱟ᱾ ᱠᱩᱲᱤᱫ ᱨᱟᱢᱟ ᱡᱟᱹᱱᱩᱢ ᱵᱟᱝ ᱠᱟᱱᱟ᱾ ᱵᱚᱦᱚᱜ ᱨᱮ ᱧᱩᱨᱦᱩ ᱟᱢᱟ᱾ ᱠᱚᱵᱚᱜ ᱜᱚᱫ ᱠᱟᱜ ᱢᱮᱥᱮ᱾ ᱚᱱᱠᱟ ᱢᱮᱱᱠᱷᱟᱱ ᱛᱚ ᱟᱨ ᱢᱤᱫᱴᱟᱝ ᱧᱩᱨᱩᱜᱼᱟ᱾ ᱤᱧ ᱛᱩᱞ ᱢᱮᱭᱟ᱾ 1, 2, 3, 4, 5, 6, 7, 8᱾ ᱢᱟ ᱫᱟ᱾ ᱡᱟᱦᱟᱸ ᱞᱮᱠᱟᱧ ᱢᱚᱱᱮ ᱞᱮᱫᱟ, ᱚᱱᱠᱟ ᱫᱚ ᱵᱟᱝ ᱦᱩᱭ ᱞᱮᱱᱟ᱾ ᱚᱱᱟ ᱫᱚ ᱤᱧ ᱮᱱᱟᱱ ᱤᱧ ᱦᱮᱡ ᱠᱟᱹᱱᱟᱹᱧ ᱠᱟᱛᱮᱧ ᱠᱚᱭᱚᱜ ᱵᱟᱲᱟ ᱠᱮᱫᱟ, ᱦᱮᱸ, ᱪᱮᱥᱴᱟᱭᱮᱫ ᱛᱟᱦᱮᱸᱧ᱾ ᱚᱸᱰᱮ ᱞᱚᱲᱮ ᱠᱟᱹᱫᱤᱧᱟ, ᱟᱹᱰᱤ ᱩᱛᱟᱹᱨ ᱧᱩᱨᱩᱜᱼᱟ᱾ ᱯᱮᱱᱴ ᱥᱟᱵ ᱢᱮ, ᱯᱮᱱᱴ ᱥᱟᱵ ᱢᱮ᱾ ᱳᱭ ᱛᱚᱨᱟ ᱦᱟᱹᱲᱩ ᱦᱚᱯᱚᱱᱮ ᱫᱮᱡ ᱞᱮᱱᱟ ᱫᱟᱨᱮ ᱨᱮ᱾ ᱟᱨᱮ ᱵᱟᱵᱟ ᱨᱮ᱾ ᱫᱚᱱ ᱜᱚᱫ ᱠᱟᱜ ᱢᱮ᱾ ᱦᱮᱸ᱾ ᱟᱨ ᱱᱚᱜᱼᱚᱭ ᱛᱚᱨᱟ ᱪᱤᱞᱤ ᱠᱚ, ᱪᱮᱫ ᱠᱚ ᱢᱮᱛᱟᱜᱼᱟ ᱱᱚᱣᱟ? ᱤᱪᱟᱹᱲ᱾ ᱠᱟᱱᱴᱷᱟᱲ ᱵᱤᱞᱤ᱾ ᱟᱨ ᱱᱚᱸᱰᱮᱧ, ᱩᱱᱤ ᱱᱚᱸᱰᱮ ᱠᱷᱚᱱᱟᱜ ᱡᱚᱨᱚ ᱟᱹᱧᱟ ᱡᱩᱫᱤ᱾ ᱪᱮᱫ ᱦᱩᱭ ᱠᱟᱱᱟ? ᱮᱱᱟᱱ ᱡᱟᱧ ᱛᱩᱯᱩᱭᱮᱱᱟ ᱥᱮ ᱫᱟᱜ᱾ ᱦᱳᱭ᱾ ᱵᱟᱹᱞᱛᱤ ᱛᱤᱧ ᱫᱩᱞ ᱡᱚᱝ ᱮᱱᱟ᱾ ᱥᱟᱦᱚᱥ ᱜᱮ ᱵᱟᱹᱧ ᱧᱟᱢ ᱞᱮᱫᱟ ᱚᱸᱰᱮ ᱟᱬᱜᱚ ᱨᱮᱱᱟᱜ᱾ ᱚᱱᱫᱷᱚᱠᱟᱨ ᱜᱤᱧ ᱧᱮᱧᱟᱢ ᱮᱫᱟ᱾ ᱱᱚᱣᱟ ᱫᱚ ᱡᱟᱦᱟᱱᱟᱜ ᱜᱮ ᱚᱱᱛᱮ ᱨᱮ ᱛᱚᱞᱟᱜ ᱦᱩᱭᱩᱜᱼᱟ᱾ ᱳᱭ ᱯᱞᱟᱥᱴᱤᱠ ᱮᱢᱟᱜ ᱢᱮ, ᱚᱱᱟ ᱠᱚ ᱚᱱᱮ᱾ ᱚᱱᱟ ᱫᱚ ᱟᱹᱰᱤ ᱵᱟᱡᱮ ᱧᱮᱞᱚᱜ᱾ ᱚᱱᱟ ᱦᱚᱧ ᱤᱫᱤᱭᱟ, ᱩᱱᱟᱹᱜ ᱵᱟᱨᱭᱟ ᱵᱮᱜᱽ ᱤᱧ ᱤᱫᱤᱭᱟ᱾ আরে কোনটাতে নিয়ে যাবেন? আরে এটাতে হবে না? ᱚᱱᱟᱛᱮ, ᱚᱱᱟᱨᱮ᱾ ᱢᱟ᱾ ᱱᱤᱛᱚᱜ ᱫᱤᱫᱤ ᱞᱮᱠᱟ ᱧᱮᱞ ᱠᱮᱫ ᱢᱮ᱾ ᱧᱮᱞᱤᱧ ᱜᱮᱭᱟᱢ, ᱫᱤᱫᱤ ᱞᱮᱠᱟᱢ ᱧᱮᱞᱤᱧᱟ᱾ তাহলে কি একটা তরমুজ ওটাতে দিয়ে দে, এত কষ্ট করে কেন নিয়ে যাবো? দুটো ব্যাগ যখন নিয়ে যাচ্ছি, একটা ইয়ে করে খুলে ওটাতে দিয়ে দে। ᱜᱚᱜᱚᱧ ᱯᱷᱳᱱᱟᱭ, ᱢᱮᱛᱟᱭᱟᱹᱧ ᱵᱟᱥ ᱥᱴᱮᱱᱰ ᱦᱤᱡᱩᱜ ᱢᱮ ᱤᱫᱤ᱾ ᱪᱮᱫ ᱱᱟ ᱜᱚᱰᱮ? ᱱᱚᱜᱼᱚᱭ ᱛᱟᱹᱞᱤᱧ ᱵᱮᱜᱽ ᱵᱟᱨᱭᱟ, ᱱᱚᱣᱟ ᱠᱤᱱ ᱤᱫᱤ ᱞᱟᱜᱟᱣᱤᱧ ᱠᱟᱱᱟ᱾ ᱟᱨ ᱱᱩᱭ ᱫᱟᱫᱟ ᱟᱨ ᱦᱩᱢᱮ, ᱤᱧ᱾ ᱛᱚ ᱴᱷᱤᱠ ᱜᱮᱭᱟ, ᱪᱮᱫ ᱠᱚ ᱞᱟᱹᱭᱟ, ᱚᱲᱟᱜ ᱤᱧ ᱪᱟᱞᱟᱣ ᱞᱮᱱ ᱜᱮ, ᱜᱟᱹᱰᱤ ᱦᱤᱡᱩᱜ ᱠᱟᱱᱟ᱾